ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱᱟ ᱢᱮᱱᱛᱮ, ᱱᱚᱝᱠᱟᱱᱟ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱᱟ ᱢᱮᱱᱛᱮ, ᱱᱚᱝᱠᱟᱱᱟ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱵᱟᱯ ᱨᱮ ᱵᱟᱯ! ᱭᱟ, ᱱᱩᱱᱟᱹᱜ ᱰᱷᱮᱨ ᱠᱩᱲᱤ ᱠᱚᱞᱮᱡᱽ ᱨᱮᱫᱚ ᱢᱮᱱᱟᱜ ᱠᱚᱣᱟ ᱢᱮᱱᱛᱮ ᱤᱧ ᱫᱚ ᱢᱟᱹᱞᱩᱢ ᱜᱮ ᱵᱟᱹᱱᱩᱜᱼᱟ᱾ ᱡᱩᱫᱤᱧ ᱵᱟᱰᱟᱭ ᱠᱮᱭᱟ ᱱᱩᱱᱟᱹᱜ ᱰᱷᱮᱨ ᱠᱩᱲᱤ ᱠᱚᱞᱮᱡᱽ ᱠᱚᱨᱮ ᱠᱚ ᱦᱤᱡᱩᱜ ᱠᱟᱱᱟ, ᱛᱚᱵᱮ ᱫᱚ ᱤᱧ ᱫᱚ ᱜᱤᱫᱽᱨᱟᱹ ᱠᱷᱚᱱ ᱜᱮ ᱠᱚᱞᱮᱡᱽ ᱤᱧ ᱦᱮᱡ ᱠᱚᱜᱼᱟ᱾ ᱭᱟ, ᱠᱩᱲᱤ ᱧᱮᱞ ᱛᱮᱢᱟ ᱤᱧ ᱢᱟ ᱯᱟᱛᱟ ᱴᱟᱺᱰᱤ ᱞᱮᱠᱟᱧ ᱵᱩᱡᱷᱟᱹᱣ ᱜᱚᱫ ᱠᱮᱫ ᱫᱚ᱾ ᱤᱥᱤ, ᱭᱟ, ᱱᱚᱛᱮᱢ ᱠᱚᱭᱚᱜ ᱨᱮᱦᱚᱸ ᱠᱩᱲᱤ, ᱱᱟᱛᱮᱢ ᱠᱚᱭᱚᱜ ᱨᱮᱦᱚᱸ ᱠᱩᱲᱤ, ᱮᱠ ᱥᱮ ᱮᱠ ᱢᱟᱞ᱾ ᱢᱟᱱᱮ ᱱᱩᱱᱟᱹᱜ ᱪᱮᱦᱨᱟ ᱪᱮᱦᱨᱟ ᱠᱩᱲᱤ, ᱱᱩᱱᱟᱹᱜ ᱪᱚᱨᱚᱠ ᱪᱚᱨᱚᱠ ᱠᱩᱲᱤ ᱚᱠᱚᱭ ᱦᱚᱸ ᱵᱟᱢ ᱵᱟᱪᱷᱟᱣ ᱫᱟᱲᱮᱭᱟᱠᱚᱣᱟ᱾ ᱡᱩᱫᱤᱧ ᱵᱟᱰᱟᱭ ᱠᱮᱭᱟ ᱢᱟᱲᱟᱝ ᱨᱮ, ᱱᱟᱥᱮᱱᱟᱜ ᱦᱚᱸ ᱡᱩᱫᱤ ᱤᱧ ᱵᱟᱵᱟᱭ ᱞᱟᱹᱭ ᱠᱤᱧᱟᱭ, "ᱵᱟᱹᱵᱩ, ᱠᱚᱞᱮᱡᱽ ᱨᱮᱫᱚ ᱟᱹᱰᱤᱜᱟᱱ ᱠᱩᱲᱤ ᱢᱮᱱᱟᱜ ᱠᱚᱣᱟ", ᱛᱚᱵᱮ ᱫᱚ ᱚᱱᱟ ᱯᱚᱧᱪᱚᱢ ᱠᱞᱟᱥ ᱠᱷᱚᱱ ᱜᱮ ᱠᱚᱞᱮᱡᱽ ᱜᱤᱧ ᱦᱮᱡ ᱠᱚᱜᱼᱟ ᱠᱩᱲᱤ ᱧᱮᱧᱮᱞ᱾ ᱟᱹᱰᱤ ᱰᱷᱮᱨ ᱠᱩᱲᱤ ᱫᱚ, ᱡᱟᱦᱟᱸ ᱞᱮᱠᱟ ᱨᱮᱜᱮ ᱤᱧ ᱫᱚ ᱢᱤᱫᱴᱟᱝ ᱜᱟᱱ ᱠᱩᱲᱤ ᱫᱚ ᱯᱚᱴᱟᱣ ᱛᱮᱜᱮ ᱦᱩᱭᱤᱧᱟ᱾ ᱦᱳᱭ, ᱡᱟᱦᱟᱸ ᱞᱮᱠᱟ ᱨᱮᱜᱮ ᱢᱤᱫᱴᱟᱝ ᱜᱟᱱ ᱠᱩᱲᱤ ᱫᱚᱧ ᱯᱚᱴᱟᱣᱮᱭᱟ᱾ ᱦᱟᱯᱮ, ᱡᱟᱦᱟᱸᱭ ᱠᱩᱲᱤ ᱜᱮ ᱢᱤᱫᱴᱟᱝ ᱤᱧ ᱠᱟᱛᱷᱟ ᱧᱚᱜᱮᱭᱟ, ᱪᱚᱨᱚᱠ ᱧᱚᱜ ᱠᱩᱲᱤ ᱧᱮᱞ ᱠᱟᱛᱮᱫ᱾ ᱦᱟᱯᱮ, ᱚᱱᱮ ᱚᱱᱛᱮᱧ ᱥᱮᱱ ᱞᱮᱱ ᱜᱮ᱾ ᱟᱹᱰᱤ ᱰᱷᱮᱨ ᱠᱩᱲᱤ ᱫᱚ, ᱟᱹᱰᱤ ᱪᱚᱨᱚᱠ ᱪᱚᱨᱚᱠ ᱠᱩᱲᱤ ᱫᱚ, ᱤᱧ ᱢᱟ ᱟᱠᱚᱴ ᱜᱮ ᱵᱟᱹᱧ ᱟᱠᱚᱴ ᱫᱟᱲᱮᱭᱟᱜ ᱠᱟᱱᱟ᱾ ᱦᱟᱯᱮ, ᱚᱱᱛᱮᱧ ᱥᱮᱱ ᱞᱮᱱ ᱜᱮ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱᱟ ᱢᱮᱱᱛᱮ, ᱱᱚᱝᱠᱟᱱᱟ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱᱟ ᱢᱮᱱᱛᱮ, ᱱᱚᱝᱠᱟᱱᱟ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱮ ᱯᱮᱲᱟ ᱢᱟᱹᱭ, ᱮ ᱯᱮᱲᱟ ᱢᱟᱹᱭ᱾ ᱦᱮᱸ? ᱮ ᱯᱮᱲᱟ ᱢᱟᱹᱭ᱾ ᱪᱮᱫ? ᱱᱟᱥᱮᱱᱟᱜ ᱨᱚᱯᱚᱲ ᱛᱟᱦᱮᱸ ᱠᱟᱱᱟ, ᱵᱩᱡᱷᱟᱹᱣ᱾ ᱨᱚᱯᱚᱲ? ᱦᱳᱭ᱾ ᱪᱮᱫ, ᱞᱟᱹᱭ ᱵᱤᱱ? ᱚᱠᱟ ᱥᱮᱱ ᱵᱤᱱ ᱥᱮᱱᱚᱜ ᱠᱟᱱᱟ? ᱚᱲᱟᱜ ᱞᱤᱧ ᱪᱟᱞᱟᱜ ᱠᱟᱱᱟ᱾ ᱚᱲᱟᱜ ᱵᱟ? ᱦᱳᱭ᱾ ᱦᱮᱸ, ᱠᱟᱛᱷᱟ ᱫᱚ ᱦᱩᱭᱩᱜ ᱠᱟᱱᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱮᱱᱮᱡ ᱠᱚ ᱠᱟᱹᱴᱤᱡ ᱥᱟᱵ ᱥᱟᱱᱟ ᱠᱟᱱ ᱛᱟᱦᱮᱸᱫ, ᱮᱱᱮᱡ ᱠᱚᱫᱚ ᱵᱟᱯᱮ ᱥᱟᱵ ᱞᱮᱫ? ᱮᱱᱮᱡ? ᱦᱳᱭ᱾ ᱠᱚᱞᱮᱡᱽ ᱨᱮᱫᱚ ᱪᱮᱫ ᱮᱱᱮᱡ? ᱭᱟ, ᱮᱱᱮᱡ ᱠᱟᱛᱷᱟᱧ ᱞᱟᱹᱭᱮᱫᱼᱟ, ᱦᱮᱸ, ᱯᱟᱛᱟ ᱴᱟᱺᱰᱤ ᱞᱮᱠᱟᱧ ᱵᱩᱡᱷᱟᱹᱣ ᱠᱮᱫᱟ᱾ ᱮᱱᱮᱡ ᱫᱚ ᱵᱟᱝᱟ, ᱮᱱᱮᱡ ᱫᱚ ᱵᱟᱝᱟ, ᱚᱞᱚᱜ ᱠᱟᱛᱷᱟᱧ ᱞᱟᱹᱭᱮᱫᱼᱟ᱾ ᱢᱮᱱᱫᱚ ᱚᱞᱚᱜ ᱠᱚᱫᱚ ᱵᱟᱯᱮ ᱢᱮᱥᱟ ᱞᱮᱭᱟ? ᱦᱮᱸ, ᱢᱮᱥᱟ ᱯᱮ ᱜᱮᱭᱟᱞᱮ, ᱪᱮᱫᱟᱜ ᱵᱟᱝᱟ? ᱢᱮᱥᱟ ᱞᱮᱭᱟ ᱯᱮ ᱛᱚ? ᱦᱮᱸ᱾ ᱵᱮᱥ ᱠᱟᱛᱷᱟ ᱜᱮ᱾ ᱟᱫᱚ ᱢᱟᱱᱮ ᱤᱧ ᱫᱚ ᱛᱤᱥ ᱦᱚᱸ ᱵᱟᱹᱧ ᱠᱚᱞᱮᱡᱽ ᱠᱟᱜᱼᱟ, ᱵᱩᱡᱷᱟᱹᱣ? ᱚ, ᱯᱮᱱ ᱠᱚ ᱧᱩᱨᱮᱱ ᱛᱟᱵᱤᱱᱟ? ᱦᱳᱭ, ᱰᱚᱴ ᱧᱩᱨᱮᱱ ᱛᱤᱧᱟ᱾ ᱛᱤᱥ ᱦᱚᱸ ᱵᱟᱹᱧ ᱠᱚᱞᱮᱡᱽ ᱠᱟᱜᱼᱟ, ᱱᱤᱭᱟᱹ ᱫᱷᱟᱣ ᱯᱩᱭᱞᱩ᱾ ᱟᱹᱵᱤᱱ ᱦᱚᱸᱛᱚ ᱯᱩᱭᱞᱩ ᱜᱮ ᱵᱟᱥᱮ? ᱦᱳᱭ, ᱯᱩᱭᱞᱩ ᱜᱮ᱾ ᱦᱳᱭ, ᱚᱠᱟᱨᱮ ᱛᱟᱯᱮ ᱟᱹᱛᱩ ᱫᱚ? ᱟᱞᱮ? ᱦᱳᱭ᱾ ᱢᱩᱨᱩᱰᱤ᱾ ᱢᱩᱨᱩᱰᱤ ᱵᱟ? ᱦᱳᱭ᱾ ᱟᱞᱮ ᱫᱚ ᱠᱷᱩᱱᱴᱩᱰᱤ᱾ ᱟᱯᱮ ᱫᱚ ᱠᱷᱩᱱᱴᱩᱰᱤ? ᱦᱳᱭ᱾ ᱟᱨ ᱧᱩᱛᱩᱢ ᱫᱚ, ᱧᱩᱛᱩᱢ? ᱧᱩᱛᱩᱢ ᱛᱤᱧ ᱫᱚ ᱯᱷᱩᱞᱟ᱾ ᱯᱷᱩᱞᱟ ᱵᱟ? ᱟᱨ ᱟᱹᱵᱤᱱᱟᱜ ᱫᱚ? ᱤᱧᱟᱹᱜ ᱧᱩᱛᱩᱢ ᱫᱚ ᱯᱷᱟᱹᱜᱩ᱾ ᱵᱩᱡᱷᱟᱹᱣ? ᱟᱪᱪᱷᱟ᱾ ᱟᱨ ᱚᱠᱟᱨᱮ ᱥᱠᱩᱞ ᱫᱚ, ᱚᱠᱟᱨᱮᱢ ᱚᱞᱚᱜ ᱠᱟᱱᱟ? ᱥᱠᱩᱞ? ᱦᱳᱭ? ᱦᱟᱭ ᱥᱠᱩᱞ? ᱦᱳᱭ? ᱤᱧ ᱫᱚ ᱚᱱᱟ ᱵᱟᱞᱤᱭᱟᱯᱟᱲ ᱥᱮᱫ ᱨᱤᱧ ᱠᱚᱢᱯᱞᱤᱴ ᱠᱟᱜᱼᱟ᱾ ᱵᱟᱞᱤᱭᱟᱯᱟᱲ ᱥᱮᱫ? ᱦᱳᱭ᱾ ᱤᱧ ᱫᱚ ᱱᱚᱲᱵᱟᱡᱟᱨ ᱨᱮ᱾ ᱚ ᱦᱚᱸ, ᱱᱚᱰᱮ ᱜᱮ? ᱦᱳᱭ, ᱱᱚᱰᱮ ᱜᱮ᱾ ᱟᱫᱚ ᱛᱤᱥ ᱦᱚᱸ ᱵᱟᱹᱧ ᱠᱚᱞᱮᱡᱽ ᱠᱟᱜᱼᱟ, ᱵᱩᱡᱷᱟᱹᱣ? ᱟᱪᱪᱷᱟ᱾ ᱟᱢ ᱫᱚ ᱢᱟᱲᱟᱝ ᱠᱷᱚᱱᱮᱢ ᱠᱚᱞᱮᱡᱽ ᱵᱟᱲᱟ ᱠᱟᱜ ᱛᱮ? ᱵᱟᱝᱟ, ᱵᱟᱝᱟ ᱥᱮ? ᱯᱷᱟᱥᱴ ᱴᱟᱭᱤᱢ ᱱᱚᱰᱮ᱾ ᱦᱳᱭ, ᱱᱚᱜᱼᱚᱭ ᱡᱮ ᱯᱩᱭᱞᱩ ᱠᱚᱞᱮᱡᱽ ᱨᱮ ᱥᱮ, ᱢᱟᱱᱮ ᱠᱩᱲᱤ ᱧᱮᱞᱛᱮ ᱤᱧ ᱢᱟ ᱵᱚᱦᱚᱜ ᱠᱷᱟᱨᱟᱯ ᱮᱱ ᱛᱤᱧᱟ᱾ ᱠᱩᱲᱤ ᱧᱮᱞᱛᱮ? ᱯᱩᱨᱟᱹ ᱯᱟᱜᱽᱞᱟ ᱩᱛᱟᱹᱨ ᱮᱱ ᱛᱤᱧᱟ, ᱢᱟᱱᱮ ᱯᱟᱛᱟ ᱴᱟᱺᱰᱤ ᱞᱮᱠᱟᱧ ᱵᱩᱡᱷᱟᱹᱣ ᱠᱮᱜᱼᱟ᱾ ᱟᱹᱵᱤᱱ ᱫᱚ ᱠᱩᱲᱤ ᱠᱚ ᱵᱟᱹᱵᱤᱱ ᱧᱮᱞ ᱟᱠᱟᱫ ᱠᱚᱣᱟ? ᱧᱮᱞ ᱠᱟᱜ ᱠᱚᱣᱟᱞᱤᱧ, ᱢᱮᱱᱠᱷᱟᱱ ᱠᱚᱞᱮᱡᱽ ᱨᱮ ᱡᱮ ᱱᱩᱱᱟᱹᱜ ᱠᱩᱲᱤ, ᱢᱟᱲᱟᱝ ᱨᱮ ᱪᱤᱞᱤ ᱦᱚᱸ ᱵᱟᱠᱚ ᱞᱟᱹᱭ ᱠᱟᱣᱫᱤᱧᱟ᱾ ᱯᱩᱨᱟᱹ ᱯᱟᱛᱟ ᱴᱟᱺᱰᱤ ᱞᱮᱠᱟᱧ ᱵᱩᱡᱷᱟᱹᱣ ᱠᱮᱜᱼᱟ, ᱡᱚᱠᱷᱚᱱ ᱧᱮᱞᱛᱮ ᱵᱚᱦᱚᱜ ᱟᱹᱪᱩᱨᱮᱱ ᱛᱤᱧᱟ᱾ ᱱᱩᱱᱟᱹᱜ ᱥᱟᱸᱜᱮ ᱠᱩᱲᱤ ᱡᱩᱫᱤ ᱢᱟᱲᱟᱝ ᱨᱤᱧ ᱵᱟᱰᱟᱭ ᱠᱮᱭᱟ ᱥᱮ, 5 ᱥᱮᱨᱢᱟ ᱞᱟᱦᱟ ᱨᱮ ᱠᱚᱞᱮᱡᱽ ᱤᱧ ᱦᱮᱡ ᱠᱚᱜᱼᱟ᱾ ᱢᱟᱱᱮ ᱤᱱᱟᱹ ᱫᱚ 8 ᱠᱞᱟᱥ ᱠᱷᱚᱡ ᱜᱮ ᱠᱚᱞᱮᱡᱽ ᱤᱧ ᱦᱮᱡ ᱠᱚᱜᱼᱟ, ᱡᱩᱫᱤᱧ ᱴᱷᱤᱠᱟᱹ ᱧᱟᱢ ᱠᱮᱭᱟ᱾ ᱩᱱ ᱠᱷᱚᱱᱟᱜ ᱫᱚ ᱵᱟᱠᱚ ᱠᱚᱞᱮᱡᱽ ᱫᱚ᱾ ᱵᱟᱠᱚ ᱠᱚᱞᱮᱡᱟ? ᱵᱟᱝᱟ᱾ ᱤᱥ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱ ᱢᱮᱱᱛᱮ, ᱱᱚᱝᱠᱟᱱ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱ ᱢᱮᱱᱛᱮ, ᱱᱚᱝᱠᱟᱱ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱵᱩᱡᱷᱟᱹᱣ ᱥᱮ ᱯᱮᱲᱟ ᱵᱩᱰᱷᱤ? ᱦᱮᱸ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱟᱫᱚ ᱱᱟᱣᱟ ᱱᱟᱣᱟ ᱠᱚᱞᱮᱡᱽ ᱥᱮ, ᱪᱮᱫ ᱦᱚᱸ ᱱᱚᱰᱮᱱᱟᱜ ᱵᱤᱥᱚᱭ ᱵᱟᱹᱧ ᱵᱟᱲᱟᱭᱟ᱾ ᱟᱫᱚ ᱟᱹᱵᱤᱱ ᱫᱚ ᱢᱟᱲᱟᱝ ᱠᱷᱚᱡ ᱵᱤᱱ ᱦᱮᱡ ᱵᱟᱲᱟ ᱟᱠᱟᱱᱟ? ᱦᱚᱸ, ᱟᱹᱰᱤ ᱫᱤᱱ ᱦᱩᱭᱮᱱ ᱜᱮᱭᱟ ᱦᱮᱡ ᱦᱩᱭᱮᱱ ᱜᱮᱭᱟ᱾ ᱤᱧ ᱫᱚ ᱛᱮᱦᱮᱧ ᱩᱛᱟᱹᱨ ᱜᱮ᱾ ᱚᱱᱟ ᱠᱷᱟᱹᱛᱤᱨ ᱤᱧ ᱢᱟ ᱯᱟᱛᱟ ᱴᱟᱺᱰᱤ ᱞᱮᱠᱟᱧ ᱵᱩᱡᱷᱟᱹᱣ ᱠᱮᱜᱼᱟ, ᱠᱷᱟᱹᱞᱤ ᱫᱚᱢᱮ ᱤᱠᱤᱞ ᱥᱤᱠᱤᱞ ᱪᱟᱵᱟᱭᱮᱱᱟᱹᱧ᱾ ᱡᱟᱛᱨᱟ ᱧᱮᱞ ᱠᱚᱫᱚ ᱵᱟᱹᱵᱤᱱ ᱪᱟᱞᱟᱣ ᱠᱟᱱᱟ ᱥᱮ ᱪᱮᱫ? ᱪᱮᱫᱟᱜ? ᱟᱫᱚ ᱦᱚᱲ ᱱᱚᱰᱮ ᱟᱹᱰᱤ ᱵᱩᱨᱩᱫ ᱵᱩᱨᱩᱫ ᱵᱤᱱ ᱵᱩᱡᱷᱟᱹᱣᱮᱫ ᱠᱚᱫᱚ᱾ ᱚ ᱦᱚᱸ, ᱵᱟᱝ, ᱚᱱᱟ ᱞᱮᱠᱟ ᱜᱮᱞᱤᱧ ᱵᱩᱡᱷᱟᱹᱣ ᱠᱮᱫ ᱠᱚᱣᱟ ᱯᱟᱨᱟ᱾ ᱠᱩᱲᱤ ᱠᱚ ᱧᱮᱞᱛᱮ ᱤᱧ ᱢᱟ ᱮᱱᱮᱡ ᱥᱟᱱᱟ ᱠᱤᱫᱤᱧᱟ, ᱵᱩᱡᱷᱟᱹᱣ ᱥᱮ᱾ ᱟᱫᱚ ᱚᱱᱟ ᱠᱷᱟᱹᱛᱤᱨ ᱤᱧ ᱞᱟᱹᱭᱮᱫᱼᱟ ᱡᱮ ᱮᱱᱮᱡ ᱠᱚ ᱠᱟᱹᱴᱤᱡ ᱵᱚᱱ ᱥᱟᱵ ᱠᱚᱜ ᱠᱷᱟᱱ ᱫᱚ ᱵᱷᱟᱹᱜᱤ ᱠᱚᱜᱼᱟ᱾ ᱮᱱᱮᱡ ᱫᱚ ᱵᱟᱝᱟ, ᱱᱚᱣᱟ ᱫᱚ ᱠᱚᱞᱮᱡᱽ ᱠᱟᱱ ᱫᱚ᱾ ᱦᱟᱯᱮ, ᱦᱟᱯᱮ, ᱦᱟᱯᱮ᱾ ᱟᱨᱚᱧ ᱦᱤᱲᱤᱧ ᱜᱚᱫᱮᱜᱼᱟ ᱥᱚᱸᱜᱮ ᱥᱚᱸᱜᱮ᱾ ᱟᱨᱚᱧ ᱵᱩᱡᱷᱟᱹᱣᱮᱫ ᱜᱮᱭᱟ ᱯᱟᱞᱮ ᱮᱱᱮᱡ ᱟᱠᱷᱲᱟ ᱜᱤᱧ ᱦᱮᱡ ᱟᱠᱟᱱᱟ᱾ ᱟᱫᱚ ᱧᱮᱞᱮᱫ ᱠᱚᱣᱟ ᱵᱤᱱ ᱠᱩᱲᱤ ᱠᱚ ᱠᱚᱲᱟ ᱠᱚ ᱱᱤᱛ ᱚᱠᱟ ᱞᱮᱠᱟ ᱠᱚ ᱯᱟᱨᱚᱢᱮᱱᱟ ᱱᱚᱝᱠᱟ ᱛᱮ? ᱦᱮᱸ, ᱩᱱᱠᱩ ᱧᱮᱞᱮᱫ ᱠᱚᱣᱟ ᱵᱤᱱ? ᱩᱱᱠᱩ ᱦᱚᱸ ᱯᱟᱛᱟ ᱴᱟᱺᱰᱤ ᱞᱮᱠᱟ ᱜᱮᱠᱚ ᱵᱩᱡᱷᱟᱹᱣᱮᱫᱼᱟ ᱯᱟᱞᱮ᱾ ᱚᱱᱟ ᱠᱷᱟᱹᱛᱤᱨ ᱚᱞᱚᱜ ᱦᱟᱸᱰᱮ ᱠᱞᱟᱥ ᱵᱟᱹᱜᱤ ᱠᱟᱛᱮ ᱱᱟᱰᱮ ᱠᱚ ᱫᱟᱹᱲ ᱦᱮᱡ ᱟᱠᱟᱱᱟ ᱨᱚᱯᱚᱲᱚᱜ ᱵᱟᱠᱷᱨᱟ᱾ ᱥᱟᱹᱨᱤ ᱥᱮ ᱵᱟᱝᱟ? ᱦᱳᱭ᱾ ᱦᱳᱭ᱾ ᱟᱫᱚ ᱦᱩᱱᱟᱹᱝ ᱟᱹᱛᱩ ᱠᱚᱢᱟ ᱨᱚᱯᱚᱲ ᱦᱩᱭᱱᱟ᱾ ᱦᱳᱭ᱾ ᱫᱤᱱ ᱜᱮ ᱦᱟᱸᱜ ᱵᱤᱱ ᱦᱤᱡᱩᱜᱼᱟ ᱟᱹᱵᱤᱱ ᱦᱚᱸ᱾ ᱦᱮᱸ, ᱫᱤᱱ ᱜᱮ᱾ ᱤᱧ ᱦᱚᱸ ᱛᱮᱦᱮᱧ ᱠᱷᱚᱱ ᱫᱚ ᱫᱤᱱᱤᱧ ᱦᱤᱡᱩᱜᱼᱟ᱾ ᱵᱟᱹᱧ ᱵᱟᱲᱟᱭ ᱞᱮᱫᱼᱟ ᱥᱮ, ᱱᱤᱛᱤᱧ ᱵᱟᱲᱟᱭ ᱠᱮᱜᱼᱟ᱾ ᱱᱩᱱᱟᱹᱜ ᱥᱟᱸᱜᱮ ᱠᱩᱲᱤ, ᱫᱤᱱ ᱜᱤᱧ ᱦᱤᱡᱩᱜᱼᱟ᱾ ᱨᱚᱵᱤᱵᱟᱨ ᱦᱤᱞᱳᱜ ᱦᱚᱸᱧ ᱦᱤᱡᱩᱜᱼᱟ᱾ ᱨᱚᱵᱤᱵᱟᱨ ᱵᱤᱱ ᱦᱤᱡᱩᱜᱼᱟ? ᱨᱚᱵᱤᱵᱟᱨ ᱫᱤᱱ ᱨᱮᱫᱚ ᱠᱞᱟᱥ ᱜᱮ ᱵᱟᱭ ᱦᱩᱭᱩᱜᱼᱟ᱾ ᱵᱟᱭ ᱦᱩᱭᱩᱜᱼᱟ? ᱵᱟᱝᱟ᱾ ᱢᱤᱫᱴᱟᱝ ᱜᱟᱱ ᱨᱚᱵᱤᱵᱟᱨ ᱫᱚᱵᱤᱱ ᱧᱮᱞ ᱯᱟᱨᱚᱢ ᱠᱟᱜᱼᱟ? ᱦᱮᱸ᱾ ᱤᱥ, ᱱᱚᱝᱠᱟ ᱨᱚᱯᱚᱲᱚᱜ ᱦᱚᱸ ᱵᱟᱠᱚ ᱦᱤᱡᱩᱜᱼᱟ? ᱚᱱᱠᱟ ᱠᱚ ᱦᱮᱡ ᱵᱟᱲᱟᱜ ᱜᱮᱭᱟ ᱡᱮ ᱢᱤᱫ ᱵᱟᱨ ᱠᱚ ᱦᱤᱡᱩᱜᱼᱟ᱾ ᱨᱚᱝᱜᱤᱱ ᱰᱨᱮᱥ᱾ ᱚ, ᱨᱚᱝᱜᱤᱱ ᱰᱨᱮᱥ ᱛᱮ ᱵᱟᱝ᱾ ᱴᱷᱤᱠ ᱜᱮᱭᱟ, ᱰᱨᱮᱥ ᱛᱩᱫ ᱠᱟᱛᱮ ᱤᱧ ᱦᱤᱡᱩᱜᱼᱟ᱾ ᱠᱩᱴᱩ ᱛᱮ ᱦᱤᱡᱩᱜ ᱜᱟᱱᱚᱜᱼᱟ ᱥᱮ ᱵᱟᱝ? ᱠᱩᱴᱩ ᱛᱮᱫᱚ ᱵᱟᱝ ᱜᱟᱱᱚᱜᱼᱟ, ᱞᱟᱸᱫᱟ ᱠᱩᱴᱩ ᱛᱮ ᱞᱟᱸᱫᱟᱭᱟᱠᱚ ᱵᱟᱝ? ᱢᱟᱱᱮ ᱫᱚᱛᱚ ᱡᱟᱦᱟᱱᱟᱜ ᱜᱮ ᱦᱚᱨᱚᱜ᱾ ᱦᱳᱭ᱾ ᱵᱮᱥ ᱠᱟᱛᱷᱟ ᱜᱮ᱾ ᱚᱠᱛᱚ ᱠᱚ ᱦᱩᱭᱩᱜ ᱠᱟᱱᱟ, ᱟᱹᱵᱤᱱ ᱦᱚᱸᱵᱤᱱ ᱢᱟᱲᱟᱝᱟ᱾ ᱦᱳᱭ᱾ ᱪᱮᱫ ᱱᱚᱢᱵᱚᱨ ᱛᱮᱫ ᱮᱢᱚᱜ ᱵᱤᱱ ᱱᱟᱥᱮᱱᱟᱜ᱾ ᱱᱚᱢᱵᱚᱨ? ᱦᱳᱭ᱾ ᱯᱷᱳᱱ ᱦᱳᱭ, ᱯᱷᱳᱱ ᱦᱮᱱᱟᱜ ᱠᱟᱜᱼᱟ, ᱫᱮ ᱦᱟᱸᱜ ᱞᱤᱧ ᱦᱟᱛᱟᱣᱮᱫᱼᱟ᱾ ᱤᱱᱟᱹᱠᱷᱟᱱ ᱫᱚ ᱱᱚᱢᱵᱚᱨ ᱠᱚᱞᱟᱝ ᱨᱚᱯᱚᱲ ᱵᱟᱲᱟᱜᱼᱟ, ᱦᱮᱸ᱾ ᱦᱟᱛᱟᱣᱮᱫᱼᱟ ᱞᱤᱧ, ᱦᱮᱸ᱾ ᱟᱪᱪᱷᱟ, ᱱᱚᱣᱟ ᱞᱤᱧ ᱮᱢ ᱠᱮᱜᱼᱟ ᱥᱮ? ᱱᱚᱣᱟ ᱛᱮ ᱦᱟᱸᱜ ᱯᱷᱳᱱ ᱵᱮᱱ, ᱦᱮᱸ? ᱯᱷᱳᱱ ᱱᱚᱣᱟ ᱞᱟᱜᱟᱣ ᱛᱟᱵᱮᱱᱟ ᱛᱚ? ᱦᱚᱸ᱾ ᱨᱤᱝ ᱠᱟᱜᱼᱟ ᱞᱤᱧ, ᱧᱮᱞ ᱵᱤᱱ ᱥᱮ᱾ ᱨᱤᱝ ᱵᱤᱰᱟᱹᱣ ᱵᱤᱱ᱾ ᱟᱹᱞᱤᱧ ᱴᱷᱮᱱ ᱦᱟᱸᱜ ᱪᱟᱞᱟᱜᱼᱟ᱾ ᱦᱳᱭ, ᱪᱟᱞᱟᱜ, ᱦᱤᱡᱩᱜ ᱠᱟᱱᱟ ᱪᱮ ᱵᱷᱟᱭᱵᱨᱮᱥᱚᱱ ᱨᱮ? ᱠᱟᱹᱴᱤᱡ ᱵᱤᱱ, ᱠᱟᱹᱴᱤᱡ ᱵᱤᱱ᱾ ᱟᱪᱪᱷᱟ, ᱱᱤᱛᱚᱜ, ᱦᱮᱸ, ᱫᱷᱤᱱᱟᱹᱝ ᱠᱚᱥᱮᱫ ᱞᱤᱧ ᱯᱷᱳᱱᱟ᱾ ᱵᱩᱜᱤ ᱵᱟᱹᱲᱤᱡ ᱠᱟᱛᱷᱟ ᱞᱤᱧ ᱨᱚᱯᱚᱲᱟ, ᱟᱨ ᱪᱮᱫ ᱠᱚ ᱠᱞᱟᱥ, ᱪᱮᱫ ᱠᱚ ᱢᱟᱲᱟᱝ ᱮᱱᱟ, ᱪᱮᱫ ᱠᱚ ᱛᱟᱭᱚᱢ ᱮᱱᱟ, ᱪᱮᱫ ᱠᱚ ᱛᱟᱞᱟᱨᱮ ᱢᱮᱱᱟᱜᱼᱟ, ᱚᱱᱟ ᱠᱟᱛᱷᱟ ᱵᱟᱹᱞᱤᱧ ᱵᱟᱲᱟᱭᱟ᱾ ᱱᱚᱣᱟ ᱠᱚ ᱠᱟᱛᱷᱟ ᱠᱟᱹᱴᱤᱡ ᱞᱟᱝ ᱨᱚᱯᱚᱲ ᱧᱚᱜᱚᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱚᱱᱮ ᱚᱱᱠᱟ ᱠᱟᱛᱷᱟ, ᱫᱤᱱ ᱦᱤᱞᱳᱜ ᱜᱮ ᱦᱟᱸᱜ ᱤᱧ ᱦᱤᱡᱩᱜᱼᱟ, ᱦᱮᱸ᱾ ᱟᱪᱪᱷᱟ, ᱟᱨ ᱢᱤᱫᱴᱟᱝ ᱠᱟᱛᱷᱟ, ᱟᱹᱵᱤᱱ ᱱᱚᱜᱼᱚᱭ ᱵᱤᱱ ᱪᱤᱱᱦᱟᱹᱯ ᱮᱱ ᱫᱚ, ᱱᱚᱜᱼᱚᱭ ᱞᱟᱝ ᱨᱚᱯᱚᱲ ᱮᱱ ᱫᱚ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱥᱟᱹᱨᱤ? ᱦᱳᱭ᱾ ᱤᱧ ᱫᱚ ᱟᱹᱵᱤᱱ ᱜᱤᱧ ᱯᱟᱸᱡᱟ ᱟᱹᱜᱩ ᱠᱟᱜ ᱵᱤᱱᱟ, ᱤᱧ ᱫᱚ ᱵᱟᱠᱷᱟᱡ ᱦᱟᱱᱛᱮ ᱛᱤᱧ ᱚᱲᱟᱜ ᱫᱚ᱾ ᱚ ᱦᱚᱸ᱾ ᱦᱳᱭ ᱛᱚᱵᱮ ᱢᱟ, ᱦᱮᱸ? ᱦᱮᱸ, ᱦᱮᱸ᱾ ᱦᱩᱭᱱᱟ? ᱦᱳᱭ᱾ ᱤᱱᱠᱟᱹ ᱜᱮ ᱛᱚᱵᱮ᱾ ᱦᱳᱭ, ᱪᱟᱞᱟᱜ ᱠᱟᱱᱟᱞᱤᱧ, ᱦᱮᱸ᱾ ᱦᱳᱭ ᱛᱚᱵᱮ᱾ ᱢᱟ ᱛᱚᱵᱮ᱾ ᱚᱠᱚᱭ ᱵᱟᱰᱟᱭ ᱠᱚᱞᱮᱡᱽ ᱚᱞᱚᱜ ᱱᱚᱝᱠᱟᱱ ᱢᱮᱱᱛᱮ, ᱯᱟᱛᱟ ᱴᱟᱺᱰᱤ ᱞᱮᱠᱟᱢ ᱵᱩᱡᱷᱟᱹᱣ ᱠᱩᱲᱤ ᱧᱮᱞᱛᱮ᱾ ᱵᱟᱹᱵᱩ, ᱠᱟᱹᱴᱤᱡ ᱛᱤᱸᱜᱩ ᱧᱚᱜᱚᱜ ᱦᱟᱯᱮ᱾ ᱳ ᱱᱳ! ᱳ ᱦᱚ ᱨᱮ, ᱳ ᱦᱚ ᱨᱮ, ᱳ ᱦᱚ ᱨᱮ᱾ ᱤᱧ ᱞᱟᱸᱜᱟ ᱪᱟᱵᱟᱭᱮᱱᱟ ᱵᱟᱹᱵᱩ, ᱵᱩᱡᱷᱟᱹᱣ᱾ ᱚᱱᱟ ᱠᱷᱟᱹᱛᱤᱨ ᱠᱟᱹᱴᱤᱡ ᱤᱧ ᱛᱤᱸᱜᱩ ᱧᱚᱜ ᱮᱱᱟ᱾ ᱮᱭᱟ ᱵᱟᱹᱵᱩ, ᱟᱢ ᱫᱟᱠᱟ ᱠᱚ ᱨᱮᱸᱜᱮᱡᱮᱫ ᱢᱮᱭᱟ ᱯᱟᱞᱮ? ᱵᱟᱝᱟ᱾ ᱵᱟᱝ ᱨᱮᱸᱜᱮᱡᱮᱫ ᱢᱮᱭᱟ ᱛᱚ? ᱴᱷᱤᱠ ᱜᱮᱭᱟ᱾ ᱭᱟ ᱞᱟᱝ ᱥᱮᱴᱮᱨᱚᱜᱼᱟ ᱦᱟᱸᱜ, ᱚᱲᱟᱜ ᱞᱟᱝ ᱥᱮᱴᱮᱨᱚᱜᱼᱟ, ᱵᱩᱡᱷᱟᱹᱣ? ᱵᱩᱡᱷᱟᱹᱣ? ᱩᱱᱠᱩ ᱯᱮᱲᱟ ᱦᱚᱲ ᱦᱚᱸ ᱟᱹᱰᱤ ᱠᱚ ᱠᱷᱟᱨᱟᱯᱟ, ᱩᱱᱠᱩ ᱟᱹᱰᱤ ᱛᱟᱭᱚᱢ ᱛᱮᱠᱚ ᱵᱤᱫᱟᱹᱭ ᱠᱮᱫ ᱞᱟᱝᱟ, ᱵᱩᱡᱷᱟᱹᱣ? ᱩᱱᱠᱩ ᱟᱢ ᱠᱩᱢᱟᱹᱝ ᱛᱟᱠᱚ ᱟᱹᱰᱤ ᱛᱟᱭᱚᱢ ᱛᱮᱠᱚ ᱵᱤᱫᱟᱹᱭ ᱠᱮᱫ ᱞᱟᱝᱟ, ᱵᱟᱠᱷᱟᱡ ᱫᱚ ᱱᱮ ᱛᱮᱫᱚ ᱚᱲᱟᱜ ᱞᱟᱝ ᱥᱮᱴᱮᱨ ᱠᱚᱜᱼᱟ᱾ ᱟᱪᱪᱷᱟ, ᱴᱷᱤᱠ ᱜᱮᱭᱟ, ᱦᱮᱸ? ᱱᱟᱥᱮᱱᱟᱜ ᱮᱢ ᱛᱟᱲᱟᱢ ᱫᱟᱲᱮᱭᱟᱜ ᱛᱟᱞᱟᱝᱟ? ᱛᱟᱲᱟᱢ ᱛᱮᱞᱟᱝ ᱪᱟᱞᱟᱣ ᱠᱚᱜᱼᱟ᱾ ᱤᱧ ᱜᱷᱚᱲᱟ ᱠᱮᱫ ᱢᱮᱭᱟ, ᱤᱧᱤᱧ ᱞᱟᱸᱜᱟ ᱪᱟᱵᱟᱭᱮᱱᱟ᱾ ᱱᱟᱥᱮᱱᱟᱜ ᱮᱢ ᱛᱟᱲᱟᱢ ᱫᱟᱲᱮᱭᱟᱜᱼᱟ? ᱦᱮᱸ, ᱛᱟᱲᱟᱢ ᱧᱚᱜ ᱢᱮ ᱱᱟᱥᱮᱱᱟᱜ, ᱦᱮᱸ? ᱛᱟᱨᱯᱚᱨᱮ ᱦᱟᱸᱜ ᱤᱧ ᱜᱷᱚᱲᱟ ᱢᱮᱭᱟ, ᱦᱳᱭ? ᱦᱩᱭᱱᱟ? ᱪᱮᱫᱟᱜ ᱮᱢ ᱛᱤᱸᱜᱩᱭᱮᱱ ᱛᱮ? ᱦᱮᱸ, ᱦᱮᱸ? ᱪᱮᱫᱟᱜ ᱮᱢ ᱛᱤᱸᱜᱩᱭᱮᱱᱟ? ᱪᱮᱫᱟᱜ ᱤᱧ ᱛᱤᱸᱜᱩᱭᱮᱱᱟ? ᱦᱮᱸ? ᱮᱭᱟ ᱵᱟᱹᱵᱩ, ᱚᱱᱮ ᱚᱸᱰᱮ ᱪᱤᱞᱤ ᱦᱚᱲ ᱪᱚᱝᱮ ᱫᱩᱲᱩᱵ ᱟᱠᱟᱱᱟᱭ ᱪᱮ? ᱧᱮᱞᱮ ᱢᱮᱥᱮ, ᱚᱱᱮ ᱚᱱᱛᱮ ᱠᱚᱭᱚᱜ ᱢᱮᱥᱮ᱾ ᱦᱮᱸ? ᱫᱩᱲᱩᱵ ᱟᱠᱟᱱᱟᱭ ᱪᱮ? ᱤᱥ᱾ ᱵᱟᱹᱵᱩ, ᱭᱟ, ᱟᱹᱰᱤ ᱫᱟᱭᱟ ᱜᱮ ᱧᱮᱞᱚᱜ ᱠᱟᱱᱟᱭ, ᱚᱠᱚᱭ ᱪᱚᱝ ᱨᱟᱜᱮᱫ ᱞᱮᱠᱟᱧ ᱧᱮᱞᱮ ᱠᱟᱱᱟ᱾ ᱠᱟᱹᱴᱤᱡ ᱥᱩᱨ ᱪᱟᱞᱟᱣ ᱠᱟᱛᱮ ᱞᱟᱝ ᱠᱩᱞᱤ ᱧᱚᱜᱮᱭᱟ, ᱦᱮᱸ? ᱦᱳᱭ, ᱠᱩᱞᱤᱭᱮᱭᱟ ᱞᱟᱝ ᱚᱠᱚᱭ ᱠᱟᱱᱟᱭ, ᱵᱩᱡᱷᱟᱹᱣ᱾ ᱪᱮᱫ ᱛᱟᱭ ᱚᱥᱩᱵᱤᱫᱷᱟ ᱠᱚ ᱠᱟᱹᱴᱤᱡ ᱞᱟᱝ ᱵᱩᱡᱷᱟᱹᱣ ᱧᱚᱜᱟ, ᱟᱫᱚ ᱦᱟᱸᱜ ᱞᱟᱝ ᱥᱮᱱᱚᱜᱼᱟ, ᱵᱩᱡᱷᱟᱹᱣ᱾ ᱵᱟᱠᱷᱟᱡ ᱱᱚᱰᱮ ᱞᱟᱝ ᱵᱟᱹᱜᱤ ᱦᱚᱴᱚ ᱟᱭᱟ, ᱤᱧ ᱢᱟ ᱫᱟᱭᱟ ᱜᱤᱧ ᱧᱮᱞᱮ ᱠᱟᱱᱟ, ᱵᱟᱭ ᱴᱷᱤᱠ ᱠᱟᱱᱟ᱾ ᱪᱚᱞᱚ ᱥᱮ ᱩᱱᱤ ᱴᱷᱮᱡ ᱞᱟᱝ ᱥᱮᱱᱚᱜᱼᱟ ᱥᱩᱨ ᱧᱚᱜ, ᱦᱮᱸ? ᱫᱮᱞᱟ, ᱫᱮᱞᱟ᱾ ᱦᱟᱭ ᱨᱮ ᱪᱟᱸᱫᱚ ᱵᱚᱸᱜᱟ, ᱱᱚᱣᱟ ᱫᱚ ᱪᱮᱫ ᱮᱢ ᱪᱤᱠᱟᱹ ᱠᱮᱜᱼᱟ? ᱡᱟᱶᱟᱭ ᱚᱲᱟᱜ ᱨᱮᱱᱟᱜ ᱥᱩᱠ ᱫᱚ ᱪᱮᱫ ᱢᱤᱫ ᱫᱤᱱ ᱵᱟᱨᱥᱤᱧ ᱜᱮᱢ ᱮᱢᱟᱫᱤᱧ ᱛᱟᱦᱮᱸᱫᱚᱜᱼᱟ? ᱡᱟᱦᱟᱸ ᱞᱮᱠᱟ ᱢᱟᱲᱟᱝ ᱮᱠᱞᱟᱧ ᱛᱟᱦᱮᱸ ᱠᱟᱱᱟ, ᱚᱱᱠᱟ ᱜᱮᱢ ᱮᱠᱞᱟ ᱜᱤᱰᱤ ᱠᱤᱫᱤᱧᱟ᱾ ᱱᱚᱣᱟ ᱫᱚ ᱪᱮᱫ ᱮᱢ ᱪᱤᱠᱟᱹ ᱠᱮᱜᱼᱟ ᱪᱟᱸᱫᱚ ᱵᱚᱸᱜᱟ? ᱤᱧ ᱫᱚ ᱪᱮᱫ ᱤᱧ ᱪᱤᱠᱟᱹᱭᱟ? ᱟᱢ ᱜᱮ ᱦᱚᱨ ᱩᱫᱩᱜ ᱟᱹᱧ ᱢᱮ ᱪᱟᱸᱫᱚ ᱵᱚᱸᱜᱟ, ᱟᱢ ᱜᱮ ᱦᱚᱨ ᱩᱫᱩᱜ ᱟᱹᱧ ᱢᱮ᱾ ᱚᱠᱟ ᱦᱚᱨ, ᱯᱮᱲᱟ ᱵᱩᱰᱷᱤ, ᱚᱠᱟ ᱦᱚᱨ ᱫᱚ ᱟᱫ ᱟᱠᱟᱱᱟ? ᱵᱟᱝᱟ, ᱚᱠᱟ ᱦᱚᱨ ᱵᱤᱱ ᱟᱫ ᱠᱟᱜᱼᱟ? ᱟᱹᱵᱤᱱ ᱫᱚ ᱚᱠᱚᱭ ᱟᱨ ᱱᱚᱰᱮ ᱫᱚ ᱚᱠᱟ ᱛᱮᱵᱤᱱ ᱦᱮᱡ ᱟᱠᱟᱱᱟ? ᱢᱮᱱᱫᱚ ᱚᱱᱮ ᱡᱮ ᱢᱤᱫ ᱜᱷᱟᱹᱲᱤᱡ ᱢᱟᱲᱟᱝ ᱨᱮᱵᱤᱱ ᱞᱟᱹᱭᱮᱫ ᱛᱟᱦᱮᱸᱫ ᱫᱚ, ᱚᱱᱟ ᱫᱚᱞᱤᱧ ᱟᱸᱡᱚᱢ ᱧᱟᱢ ᱞᱮᱜᱼᱟ, ᱵᱩᱡᱷᱟᱹᱣ ᱥᱮ? ᱞᱟᱹᱭᱮᱫ ᱵᱤᱱ ᱦᱚᱨ ᱵᱤᱱ ᱟᱫ ᱠᱟᱜᱼᱟ, ᱵᱩᱡᱷᱟᱹᱣ? ᱟᱫᱚ ᱦᱚᱨ ᱦᱚᱨ ᱛᱮ ᱟᱹᱞᱤᱧ ᱞᱤᱧ ᱥᱮᱱᱚᱜ ᱠᱟᱱ ᱛᱟᱦᱮᱸᱫᱼᱟ, ᱚᱱᱟ ᱠᱷᱟᱹᱛᱤᱨ ᱟᱹᱵᱤᱱᱟᱜ ᱠᱟᱛᱷᱟ ᱞᱤᱧ ᱟᱸᱡᱚᱢ ᱠᱮᱜᱼᱟ, ᱡᱚᱠᱷᱚᱱ ᱦᱚᱨ ᱵᱤᱱ ᱟᱫ ᱠᱟᱜᱼᱟ, ᱚᱱᱟ ᱠᱷᱟᱹᱛᱤᱨ ᱞᱤᱧ ᱦᱮᱡ ᱮᱱᱟ ᱱᱚᱰᱮ ᱠᱩᱠᱞᱤ ᱵᱟᱠᱷᱨᱟ᱾ ᱟᱹᱞᱤᱧ ᱫᱚ ᱚᱱᱠᱟᱱ ᱦᱚᱨ ᱫᱚ ᱵᱟᱹᱞᱤᱧ ᱟᱫ ᱟᱠᱟᱜᱼᱟ᱾ ᱟᱫᱚ? ᱟᱹᱞᱤᱧ ᱫᱚ ᱟᱹᱰᱤ ᱢᱟᱨᱟᱝ ᱦᱚᱨ ᱞᱤᱧ ᱟᱫ ᱟᱠᱟᱜᱼᱟ᱾ ᱟᱹᱰᱤ ᱢᱟᱨᱟᱝ ᱦᱚᱨ? ᱦᱳᱭ᱾ ᱪᱮᱫ ᱪᱤᱠᱟᱹ ᱟᱠᱟᱱᱟ? ᱜᱷᱚᱴᱚᱱᱟ ᱪᱮᱫ ᱪᱤᱠᱟᱹ ᱟᱠᱟᱱᱟ? ᱚᱱᱟ ᱫᱚ ᱞᱟᱹᱭ ᱵᱟᱝ ᱜᱟᱱᱚᱜᱼᱟ ᱟᱹᱵᱤᱱ ᱴᱷᱮᱱ ᱫᱚ᱾ ᱞᱟᱹᱭ ᱵᱟᱝ ᱜᱟᱱᱚᱜᱼᱟ? ᱵᱟᱝᱟ᱾ ᱟᱫᱚ ᱟᱹᱞᱤᱧ ᱦᱚᱸ ᱦᱚᱨ ᱦᱚᱨ ᱛᱮᱞᱤᱧ ᱛᱟᱲᱟᱢ ᱞᱮᱜᱼᱟ, ᱵᱩᱡᱷᱟᱹᱣ᱾ ᱟᱫᱚ ᱚᱱᱟ ᱠᱷᱟᱹᱛᱤᱨ ᱠᱩᱞᱤ ᱥᱟᱱᱟᱭᱮᱫ ᱞᱤᱧᱟ, ᱟᱫᱚᱞᱤᱧ ᱧᱮᱞ ᱧᱟᱢ ᱠᱮᱫ ᱵᱤᱱᱟ ᱥᱮ, ᱱᱟᱥᱮᱱᱟᱜ ᱵᱟᱲᱟᱭ ᱥᱟᱱᱟ ᱠᱮᱫ ᱞᱤᱧᱟ᱾ ᱞᱟᱹᱭ ᱜᱚᱫ ᱵᱤᱱ ᱥᱮ, ᱱᱟᱥᱮᱱᱟᱜ ᱞᱟᱹᱭ ᱛᱮᱫᱚ ᱵᱟᱝ ᱚᱥᱩᱵᱤᱫᱷᱟᱜᱼᱟ ᱪᱮᱫ ᱦᱚᱸ᱾ ᱟᱸᱡᱚᱢ ᱜᱮᱭᱟ ᱵᱤᱱ? ᱦᱳᱭ᱾ ᱪᱮᱫ ᱦᱚᱨ ᱢᱟᱥᱮ, ᱪᱮᱫ ᱦᱚᱨ? ᱚᱱᱟ ᱦᱚᱨ ᱫᱚ ᱵᱟᱝ ᱠᱟᱱᱟ, ᱚᱱᱟ ᱫᱚ ᱢᱤᱫᱴᱟᱝ ᱟᱹᱰᱤ ᱢᱟᱨᱟᱝ ᱠᱟᱹᱦᱱᱤ ᱠᱟᱱᱟ᱾ ᱠᱟᱹᱦᱱᱤ ᱠᱟᱱᱟ? ᱦᱳᱭ᱾ ᱟᱪᱪᱷᱟ᱾ ᱡᱩᱫᱤ ᱚᱠᱛᱚ ᱢᱮᱱᱟᱜ ᱠᱷᱟᱱ ᱱᱚᱰᱮ ᱫᱩᱲᱩᱵ ᱫᱟᱲᱮᱭᱟᱜᱼᱟ ᱵᱤᱱ, ᱟᱨ ᱡᱩᱫᱤ ᱵᱟᱹᱱᱩᱜ ᱛᱟᱹᱵᱤᱱ ᱠᱷᱟᱱ ᱫᱚᱵᱤᱱ ᱪᱟᱞᱟᱣ ᱫᱟᱲᱮᱭᱟᱜᱼᱟ᱾ ᱱᱤᱦᱟᱹᱛᱤ ᱚᱠᱛᱚ ᱢᱮᱱᱟᱜᱼᱟ, ᱟᱸᱡᱚᱢ ᱠᱟᱛᱮ ᱞᱤᱧ ᱥᱮᱱᱚᱜᱼᱟ, ᱵᱩᱡᱷᱟᱹᱣ? ᱟᱸᱡᱚᱢ ᱠᱟᱛᱮ ᱞᱤᱧ ᱥᱮᱱᱚᱜᱼᱟ᱾ ᱟᱪᱪᱷᱟ ᱵᱟᱹᱵᱩ, ᱱᱚᱰᱮ ᱫᱩᱲᱩᱵ ᱛᱟᱞᱟᱝ ᱢᱮ, ᱱᱚᱰᱮ ᱫᱩᱲᱩᱵ ᱛᱟᱞᱟᱝ ᱢᱮ, ᱱᱚᱰᱮ ᱫᱩᱲᱩᱵ ᱢᱮ᱾ ᱱᱤᱦᱟᱹᱛᱤ ᱟᱸᱡᱚᱢ ᱠᱟᱛᱮ ᱞᱤᱧ ᱥᱮᱱᱚᱜᱼᱟ, ᱵᱩᱡᱷᱟᱹᱣ? ᱟᱸᱡᱚᱢ ᱠᱟᱛᱮ ᱞᱤᱧ ᱥᱮᱱᱚᱜᱼᱟ᱾ ᱟᱹᱵᱤᱱ ᱡᱟᱦᱟᱸ ᱞᱮᱠᱟ ᱵᱤᱱ ᱵᱷᱟᱹᱵᱤᱭᱮᱫ ᱞᱤᱧᱟ ᱟᱹᱞᱤᱧ, ᱢᱟᱱᱮ ᱵᱟᱹᱦᱩ ᱠᱩᱲᱤ ᱞᱮᱠᱟ, ᱟᱹᱞᱤᱧ ᱫᱚ ᱚᱱᱠᱟᱱ ᱵᱟᱹᱦᱩ ᱠᱩᱲᱤ ᱫᱚᱞᱤᱧ ᱵᱟᱝ ᱠᱟᱱᱟ᱾ ᱟᱫᱚ ᱚᱠᱟ ᱞᱮᱠᱟᱱ ᱵᱟᱹᱦᱩ ᱠᱩᱲᱤ? ᱟᱹᱞᱤᱧ ᱫᱚᱞᱤᱧ ᱪᱷᱟᱹᱰᱩᱭ ᱠᱟᱱᱟ᱾ ᱟᱹᱞᱤᱧ ᱫᱚ ᱡᱟᱶᱟᱭ ᱚᱲᱟᱜ ᱠᱷᱚᱱ ᱠᱚ ᱞᱟᱜᱟ ᱛᱩᱫ ᱠᱟᱜ ᱞᱤᱧᱟ᱾ ᱚᱦᱚ, ᱡᱟᱶᱟᱭ ᱚᱲᱟᱜ ᱠᱷᱚᱱ ᱠᱚ ᱞᱟᱜᱟ ᱚᱰᱚᱠ ᱠᱟᱜ ᱵᱤᱱᱟ ᱵᱟ? ᱦᱳᱭ᱾ ᱢᱟᱱᱮ ᱪᱷᱟᱹᱰᱩᱭ ᱟᱠᱟᱱᱟ ᱵᱤᱱ? ᱦᱳᱭ᱾ ᱡᱩᱫᱤ ᱵᱤᱱ ᱪᱷᱟᱹᱰᱩᱭ ᱟᱠᱟᱱᱟ, ᱡᱟᱶᱟᱭ ᱚᱲᱟᱜ ᱠᱷᱚᱱ ᱠᱚ ᱞᱟᱜᱟ ᱚᱰᱚᱠ ᱠᱟᱜ ᱵᱤᱱᱟ, ᱮᱱᱛᱮ ᱨᱮᱦᱚᱸ ᱱᱚᱜᱼᱚᱭ ᱱᱚᱣᱟ ᱤᱭᱟᱹ ᱠᱚ, ᱱᱚᱣᱟ ᱥᱟᱝᱠᱷᱟ ᱥᱟᱠᱚᱢ ᱠᱚᱫᱚ ᱪᱮᱫᱟᱜ ᱵᱤᱱ ᱦᱚᱨᱚᱜᱮ? ᱟᱹᱞᱤᱧ ᱢᱤᱫ ᱥᱮᱨᱢᱟ ᱜᱟᱱ ᱦᱩᱭᱮᱱᱟ, ᱟᱹᱞᱤᱧ ᱫᱚ ᱱᱚᱝᱠᱟ ᱜᱮ ᱢᱮᱱᱟᱜ ᱞᱤᱧᱟ᱾ ᱱᱚᱝᱠᱟ ᱜᱮ? ᱦᱳᱭ᱾ ᱫᱤᱱ ᱦᱤᱞᱳᱜ ᱜᱮ ᱱᱚᱰᱮ ᱜᱮ ᱦᱮᱡ ᱠᱟᱛᱮ ᱵᱤᱱ ᱨᱟᱜᱮᱜᱼᱟ ᱥᱮ ᱪᱮᱫ? ᱦᱳᱭ᱾ ᱦᱮᱸ? ᱚᱠᱚᱭ ᱦᱚᱸ ᱟᱹᱞᱤᱧᱟᱜ ᱫᱩᱠ ᱫᱚ ᱵᱟᱹᱞᱤᱧ ᱞᱟᱹᱭ ᱫᱟᱲᱮᱭᱟᱠᱚ ᱠᱟᱱᱟ᱾ ᱱᱚᱣᱟ ᱟᱹᱛᱩ ᱫᱚ ᱟᱯᱮ ᱟᱭᱳ ᱵᱟᱵᱟ ᱟᱹᱛᱩ ᱠᱟᱱᱟ? ᱦᱳᱭ᱾ ᱟᱪᱪᱷᱟ, ᱟᱪᱪᱷᱟ, ᱟᱪᱪᱷᱟ᱾ ᱪᱮᱫ ᱠᱷᱟᱹᱛᱤᱨ ᱠᱚ ᱞᱟᱜᱟ ᱚᱰᱚᱠ ᱠᱮᱫ ᱵᱤᱱᱟ? ᱪᱮᱫ ᱩᱛᱩ ᱨᱮ ᱵᱩᱞᱩᱝ ᱵᱤᱱ ᱠᱷᱟᱨᱟ ᱞᱮᱜᱼᱟ? ᱵᱟᱝᱟ᱾ ᱛᱚᱵᱮ ᱢᱟᱹᱨᱤᱪ ᱵᱤᱱ ᱵᱟᱹᱲᱛᱤ ᱠᱟᱜᱼᱟ? ᱚᱱᱟ ᱦᱚᱸ ᱵᱟᱝᱟ᱾ ᱛᱚᱵᱮ ᱦᱟᱺᱰᱤ ᱦᱟᱹᱨ ᱦᱤᱞᱳᱜ, ᱦᱟᱺᱰᱤ ᱵᱚᱰᱚᱡ ᱡᱚᱠᱷᱟᱜ ᱯᱟᱞᱮ ᱚᱱᱟ ᱪᱟᱞᱟ ᱠᱚᱵᱤᱱ ᱦᱟᱱᱛᱮ ᱵᱤᱱ ᱴᱷᱮᱞᱟᱣ ᱧᱩᱨ ᱞᱮᱫᱼᱟ? ᱵᱟᱝᱟ᱾ ᱛᱚᱵᱮ ᱴᱩᱠᱩᱡ ᱵᱤᱱ ᱯᱚᱥᱟᱜ ᱦᱚᱪᱚ ᱞᱮᱫᱼᱟ? ᱵᱟᱝᱟ, ᱚᱱᱟ ᱠᱚ ᱪᱮᱫ ᱦᱚᱸ ᱵᱟᱝᱟ᱾ ᱛᱚᱵᱮ ᱢᱟᱱᱮ ᱫᱚ? ᱟᱹᱞᱤᱧ ᱡᱟᱶᱟᱭ ᱫᱚ ᱥᱮ ᱴᱟᱠᱟ ᱞᱩᱵᱷᱚ ᱜᱮᱭᱟᱭ᱾ ᱟᱪᱪᱷᱟ, ᱴᱟᱠᱟ ᱞᱩᱵᱷᱚ, ᱠᱷᱩᱵ ᱠᱤᱥᱟᱹᱬ ᱥᱟᱱᱟᱭᱟ᱾ ᱟᱹᱞᱤᱧ ᱫᱚ ᱢᱟᱱᱮ ᱟᱨ ᱢᱤᱫᱴᱤᱡ ᱮ ᱵᱟᱯᱞᱟᱭᱮᱱ ᱛᱮ ᱠᱤᱥᱟᱹᱬ ᱚᱲᱟᱜ ᱨᱤᱱᱤᱡ ᱠᱩᱲᱤ, ᱟᱪᱪᱷᱟ᱾ ᱟᱹᱞᱤᱧ ᱫᱚ ᱞᱟᱜᱟ ᱛᱩᱫ ᱠᱟᱜ ᱞᱤᱧᱟᱭ᱾ ᱟᱪᱪᱷᱟ, ᱟᱪᱪᱷᱟ, ᱠᱟᱛᱷᱟᱧ ᱵᱩᱡᱷᱟᱹᱣ ᱠᱮᱜᱼᱟ᱾ ᱢᱟᱱᱮ ᱦᱟᱸᱜ ᱟᱨ ᱢᱤᱫᱴᱟᱝ ᱠᱩᱲᱤ ᱵᱟᱯᱞᱟᱭᱮᱱᱟᱭ, ᱟᱫᱚ ᱟᱹᱵᱤᱱ ᱵᱤᱱ ᱛᱟᱦᱮᱱ ᱠᱷᱟᱱ ᱮᱴᱠᱮᱴᱚᱬᱮ ᱵᱩᱡᱷᱟᱹᱣ ᱠᱮᱜᱼᱟ᱾ ᱟᱹᱞᱤᱧ ᱫᱚ ᱨᱮᱸᱜᱮᱡ ᱦᱚᱯᱚᱱ ᱮᱨᱟ ᱥᱮ᱾ ᱚ, ᱚᱱᱟ ᱠᱷᱟᱹᱛᱤᱨ ᱞᱟᱜᱟ ᱚᱰᱚᱠ ᱠᱮᱫ ᱵᱤᱱᱟᱭ ᱵᱟ? ᱦᱳᱭ᱾ ᱤᱱᱟᱹ ᱛᱟᱭᱚᱢ ᱦᱟᱹᱱᱤ ᱟᱹᱜᱩ ᱠᱮᱫᱮᱭᱟ ᱯᱟᱞᱮ? ᱦᱳᱭ᱾ ᱟᱪᱪᱷᱟ, ᱟᱪᱪᱷᱟ, ᱟᱪᱪᱷᱟ᱾ ᱟᱹᱵᱤᱱᱟᱜ ᱵᱷᱩᱞ ᱫᱚ ᱱᱤᱱᱟᱹᱜ ᱛᱟᱦᱮᱸᱜᱼᱟ ᱡᱮ ᱨᱮᱸᱜᱮᱡ ᱚᱲᱟᱜ ᱨᱮᱵᱤᱱ ᱡᱟᱱᱟᱢ ᱞᱮᱱᱟ᱾ ᱦᱳᱭ᱾ ᱱᱤᱱᱟᱹᱜ ᱜᱮ? ᱚᱱᱟ ᱜᱮ ᱛᱟᱹᱞᱤᱧ ᱵᱷᱩᱞ ᱫᱚ᱾ ᱟᱪᱪᱷᱟ, ᱴᱷᱤᱠ ᱜᱮᱭᱟ, ᱟᱹᱵᱤᱱᱟᱜ ᱫᱩᱠ ᱵᱤᱱ ᱞᱟᱹᱭ ᱠᱮᱜᱼᱟ, ᱢᱮᱱᱠᱷᱟᱱ ᱪᱟᱸᱫᱚ ᱵᱚᱸᱜᱟ ᱡᱷᱚᱛᱚ ᱦᱚᱲ ᱵᱟᱠᱷᱨᱟ ᱜᱮ ᱡᱷᱚᱛᱚ ᱰᱟᱦᱟᱨ ᱜᱮ ᱫᱚᱦᱚ ᱠᱟᱜᱼᱟᱭ, ᱵᱩᱡᱷᱟᱹᱣ ᱪᱮ? ᱵᱩᱡᱷᱟᱹᱣ ᱠᱮᱜᱼᱟ ᱵᱤᱱ ᱯᱮᱲᱟ ᱵᱩᱰᱷᱤ? ᱡᱟᱹᱥᱛᱤ ᱟᱞᱚᱵᱤᱱ ᱫᱩᱠᱚᱜᱼᱟ᱾ ᱦᱩᱭᱱᱟ? ᱟᱹᱵᱤᱱᱟᱜ ᱫᱩᱠ ᱡᱟᱦᱟᱸ ᱞᱮᱠᱟ, ᱟᱹᱞᱤᱧᱟᱜ ᱦᱚᱸ ᱚᱱᱠᱟ ᱫᱩᱠ ᱢᱮᱱᱟᱜᱼᱟ᱾ ᱟᱹᱞᱤᱧᱟᱜ ᱫᱩᱠ ᱫᱚ ᱦᱩᱭᱩᱜ ᱠᱟᱱᱟ, ᱱᱩᱭ ᱡᱮ ᱵᱟᱹᱵᱩ ᱜᱤᱫᱽᱨᱟᱹ ᱵᱟᱹᱵᱤᱱ ᱧᱮᱞᱮ ᱠᱟᱱᱟ? ᱦᱮᱸ᱾ ᱱᱩᱭ ᱵᱟᱹᱵᱩ ᱜᱤᱫᱽᱨᱟᱹ ᱛᱮᱦᱮᱧ ᱫᱷᱟᱹᱵᱤᱡ ᱟᱡ ᱟᱭᱳ ᱟᱹᱣᱨᱤ ᱧᱮᱞ᱾ ᱚᱠᱟᱭᱮᱱᱟ ᱟᱡ ᱟᱭᱳ ᱫᱚ? ᱵᱟᱭ ᱧᱮᱞ ᱠᱟᱫᱮᱭᱟᱭ ᱯᱟᱨᱮ᱾ ᱩᱱᱤ ᱵᱟᱹᱵᱩ ᱜᱤᱫᱽᱨᱟᱹ, ᱭᱟ, ᱵᱟᱹᱵᱩᱢ ᱵᱟᱲᱟᱭᱟ ᱚᱠᱟᱨᱮ ᱟᱢ ᱟᱭᱳ ᱦᱮᱱᱟᱭ? ᱚᱠᱟᱨᱮᱧ ᱞᱟᱹᱭ ᱵᱟᱲᱟ ᱟᱢᱟ? ᱟᱢ ᱫᱚ ᱞᱟᱹᱭᱟᱢ, ᱫᱤᱱ ᱜᱮ ᱢᱟᱢᱚ ᱚᱲᱟᱜ ᱨᱮ ᱛᱟᱦᱮᱸ᱾ ᱢᱟᱢᱚ ᱚᱲᱟᱜ ᱨᱮ ᱛᱟᱦᱮᱸ ᱠᱚᱜᱼᱟᱭ᱾ ᱦᱳᱭ᱾ ᱱᱩᱭ ᱵᱟᱹᱵᱩ ᱜᱤᱫᱽᱨᱟᱹ ᱫᱚᱭ ᱵᱟᱲᱟᱭᱟᱭ ᱡᱮ ᱟᱡ ᱟᱭᱳ ᱫᱚ ᱢᱟᱢᱚ ᱚᱲᱟᱜ ᱨᱮ ᱢᱮᱱᱟᱭᱟ᱾ ᱵᱩᱡᱷᱟᱹᱣ ᱥᱮ? ᱢᱮᱱᱠᱷᱟᱱ ᱚᱥᱚᱞ ᱠᱟᱛᱷᱟ, ᱥᱟᱹᱨᱤ ᱠᱟᱛᱷᱟ ᱫᱚ ᱦᱩᱭᱩᱜ ᱠᱟᱱᱟ, ᱟᱡ ᱟᱭᱳ ᱫᱚᱭ ᱵᱚᱸᱜᱟ ᱛᱟᱞᱟ ᱟᱠᱟᱱᱟ᱾ ᱥᱟᱹᱨᱤ? ᱦᱳᱭ᱾ ᱟᱨ ᱱᱩᱭ ᱜᱤᱫᱽᱨᱟᱹ ᱫᱚ ᱪᱤᱠᱟᱹᱛᱤᱧ ᱵᱩᱡᱷᱟᱹᱣ ᱦᱚᱪᱚᱭᱟ? ᱚᱱᱟ ᱠᱷᱟᱹᱛᱤᱨ ᱫᱤᱱ ᱜᱤᱧ ᱢᱮᱛᱟᱭᱟ ᱡᱮ ᱟᱢ ᱟᱭᱳ ᱫᱚ ᱢᱟᱢᱚ ᱚᱲᱟᱜ ᱨᱮ ᱦᱮᱱᱟᱭᱟ᱾ ᱵᱩᱡᱷᱟᱹᱣ ᱥᱮ? ᱟᱹᱞᱤᱧᱟᱜ ᱫᱩᱠ ᱦᱚᱸ ᱟᱹᱰᱤ ᱢᱟᱨᱟᱝ ᱫᱩᱠ᱾ ᱟᱹᱞᱤᱧ ᱮᱠᱞᱟ ᱛᱮᱜᱮ ᱱᱩᱭ ᱜᱤᱫᱽᱨᱟᱹ ᱞᱤᱧ ᱦᱟᱨᱟᱭᱮ ᱠᱟᱱᱟ, ᱵᱩᱡᱷᱟᱹᱣ? ᱛᱚ ᱟᱹᱵᱤᱱᱟᱜ ᱡᱩᱫᱤ ᱪᱮᱫ ᱦᱚᱸ ᱮᱴᱠᱮᱴᱚᱬᱮ ᱠᱚ ᱵᱟᱹᱱᱩᱜᱼᱟ, ᱪᱟᱸᱫᱚ ᱵᱚᱸᱜᱟ ᱫᱚ ᱦᱚᱨ ᱫᱚᱭ ᱫᱮᱠᱷᱟᱣ ᱦᱩᱭ ᱠᱟᱜ ᱵᱚᱱᱟ, ᱵᱩᱡᱷᱟᱹᱣ? ᱱᱩᱭ ᱟᱹᱞᱤᱧᱟᱜ ᱠᱟᱛᱷᱟ ᱡᱩᱫᱤ ᱵᱤᱱ ᱟᱸᱡᱚᱢᱟ, ᱱᱩᱭ ᱜᱤᱫᱽᱨᱟᱹ ᱦᱚᱸ ᱟᱡ ᱟᱭᱳᱭ ᱧᱟᱢᱮᱭᱟᱭ, ᱟᱨ ᱟᱹᱵᱤᱱ ᱦᱚᱸ ᱢᱤᱫ ᱡᱟᱶᱟᱭ ᱚᱲᱟᱜ ᱵᱤᱱ ᱧᱟᱢ ᱫᱟᱲᱮᱭᱟᱜᱼᱟ᱾ ᱢᱟᱱᱮ ᱫᱚ ᱪᱮᱫ ᱵᱤᱱ ᱞᱟᱹᱭ ᱥᱟᱱᱟᱭᱮᱫ? ᱢᱮᱱ ᱫᱚ ᱦᱩᱭᱩᱜ ᱠᱟᱱᱟ, ᱱᱩᱭ ᱜᱤᱫᱽᱨᱟᱹ ᱟᱭᱳ ᱵᱤᱱ ᱵᱮᱱᱟᱜᱼᱟ᱾ ᱟᱹᱵᱤᱱ ᱪᱮᱫ ᱥᱟᱹᱨᱤ ᱵᱤᱱ ᱞᱟᱹᱭᱮᱜᱼᱟ? ᱥᱟᱹᱨᱤ ᱠᱟᱛᱷᱟ ᱞᱤᱧ ᱞᱟᱹᱭᱮᱜᱼᱟ᱾ ᱟᱨ ᱟᱹᱵᱤᱱ ᱡᱩᱫᱤ ᱵᱤᱱ ᱨᱮᱵᱮᱱᱟ, ᱱᱤᱛᱚᱜ ᱜᱮᱞᱤᱧ ᱤᱫᱤ ᱛᱚᱨᱟ ᱵᱤᱱᱟ᱾ ᱟᱹᱞᱤᱧ ᱫᱚ ᱚᱲᱟᱜ ᱜᱮᱞᱤᱧ ᱥᱮᱱᱚᱜ ᱠᱟᱱᱟ, ᱟᱹᱞᱤᱧ ᱫᱚ ᱯᱮᱲᱟ ᱦᱤᱨᱤ ᱞᱤᱧ ᱥᱮᱱᱟ᱾ ᱟᱹᱵᱤᱱ ᱵᱤᱱ ᱨᱮᱵᱮᱱ ᱠᱷᱟᱱ ᱟᱹᱵᱤᱱ ᱞᱤᱧ ᱤᱫᱤ ᱵᱤᱱᱟ᱾ ᱪᱮᱫ ᱵᱤᱱ ᱞᱟᱹᱭᱟ? ᱦᱳᱭ, ᱛᱚᱵᱮ ᱴᱷᱤᱠ ᱜᱮᱭᱟ᱾ ᱴᱷᱤᱠ ᱜᱮᱭᱟ ᱛᱚ? ᱦᱳᱭ, ᱚᱱᱟ ᱢᱟ ᱟᱹᱰᱤ ᱵᱮᱥ ᱠᱟᱛᱷᱟ᱾ ᱟᱨ ᱱᱚᱜᱼᱚᱭ ᱱᱚᱣᱟ ᱠᱚᱫᱚ ᱱᱚᱰᱮ ᱜᱮ ᱛᱩᱫ ᱛᱮ ᱪᱟᱯᱟᱫ ᱜᱤᱰᱤᱭ ᱵᱤᱱ᱾ ᱚᱱᱟ ᱵᱟᱹᱵᱤᱱ ᱪᱟᱯᱟᱫ ᱜᱤᱰᱤᱭᱮᱫ ᱠᱷᱟᱹᱛᱤᱨ ᱟᱹᱵᱤᱱ ᱫᱚ ᱚᱱᱟ ᱢᱟᱨᱮ ᱠᱟᱛᱷᱟ ᱜᱮᱵᱤᱱ ᱩᱭᱦᱟᱹᱨᱮᱫ᱾ ᱛᱩᱫ ᱵᱤᱱ, ᱞᱚᱜᱚᱱ ᱛᱩᱫ ᱵᱤᱱ᱾ ᱛᱩᱫᱟᱞᱤᱧ᱾ ᱦᱚᱸ, ᱛᱩᱫ ᱵᱤᱱ᱾ ᱱᱟᱣᱟᱱᱟᱜ ᱞᱤᱧ ᱠᱤᱨᱤᱧ ᱟᱵᱤᱱ᱾ ᱪᱟᱞᱟᱜ ᱟᱵᱚᱱ ᱛᱚᱵᱮ᱾ ᱦᱳᱭ ᱛᱚ᱾ ᱵᱟᱹᱵᱩ, ᱱᱩᱭ ᱫᱚ ᱟᱢ ᱟᱭᱳ ᱠᱟᱱᱟᱭ, ᱵᱩᱡᱷᱟᱹᱣ ᱥᱮ? ᱟᱢᱮᱢ ᱞᱟᱹᱭᱮᱫ ᱛᱟᱦᱮᱸᱫ ᱢᱟᱢᱚ ᱚᱲᱟᱜ ᱨᱮ ᱦᱮᱱᱟᱭ, ᱱᱩᱜᱼᱩᱭ ᱱᱚᱰᱮ ᱫᱩᱲᱩᱵ ᱟᱠᱟᱱᱟᱭ, ᱱᱩᱭ ᱧᱮᱞᱮ ᱢᱮ, ᱟᱭᱳ ᱦᱚᱦᱚᱣᱟᱭ ᱢᱮ᱾ ᱦᱚᱦᱚᱣᱟᱭ ᱢᱮ, ᱟᱭᱳ᱾ ᱦᱳᱭ ᱵᱟᱹᱵᱩᱧ ᱟᱸᱡᱚᱢᱮᱫ ᱛᱟᱢ ᱜᱮᱭᱟ᱾ ᱟᱭᱳᱢ ᱦᱚᱦᱚᱣᱟᱫᱮᱭᱟ ᱛᱚ? ᱱᱩᱭ ᱜᱮ ᱟᱫᱚ ᱛᱮᱦᱮᱧ ᱠᱷᱚᱡ ᱫᱚ ᱫᱟᱠᱟ ᱩᱛᱩᱭ ᱪᱚᱸᱫᱟ ᱟᱞᱟᱝᱟᱭ ᱚᱲᱟᱜ ᱨᱮ, ᱵᱩᱡᱷᱟᱹᱣ? ᱦᱩᱭᱱᱟ? ᱫᱮᱞᱟ ᱛᱟᱦᱞᱮ᱾